ᱥᱟᱹᱨᱤ ᱦᱚᱨ ᱛᱮ ᱛᱟᱲᱟᱢ ᱫᱚ, ᱥᱚᱛ ᱰᱟᱦᱟᱨ ᱛᱮ ᱛᱟᱲᱟᱢ ᱫᱚ ᱡᱚᱛᱚ ᱜᱮ ᱟᱹᱰᱤ ᱟᱸᱴᱟ᱾ ᱡᱚᱛᱚ ᱜᱮ ᱟᱹᱰᱤ ᱫᱤᱞ ᱵᱷᱚᱨᱥᱟ ᱥᱟᱦᱟᱥ ᱛᱟᱢ, ᱛᱟᱲᱟᱢ ᱯᱤᱪᱷᱤ ᱢᱟᱲᱟᱝ ᱛᱟᱢ᱾ ᱰᱟᱝᱨᱤ ᱞᱮᱠᱟᱢ ᱩᱸᱜᱩᱫ ᱟᱢ ᱠᱚᱞᱥᱟ ᱢᱟᱜᱟᱞ ᱚᱪᱚᱜᱼᱟ᱾ ᱵᱷᱚᱨᱥᱟ ᱥᱟᱦᱟᱥ ᱛᱟᱢ, ᱛᱟᱲᱟᱢ ᱯᱤᱪᱷᱤ ᱢᱟᱲᱟᱝ ᱛᱟᱢ᱾ ᱰᱟᱝᱨᱤ ᱞᱮᱠᱟᱢ ᱩᱸᱜᱩᱫ ᱟᱢ ᱠᱚᱞᱥᱟ ᱢᱟᱜᱟᱞ ᱚᱪᱚᱜᱼᱟ᱾ ᱠᱮᱴᱮᱡ ᱢᱚᱱᱮ ᱪᱮᱴᱮᱨ ᱫᱷᱤᱨᱤ, ᱪᱮᱫ ᱛᱮᱦᱚᱸ ᱵᱟᱭ ᱥᱮᱴᱮᱡᱚᱜ ᱥᱟᱹᱨᱤ᱾ ᱯᱟᱯ ᱢᱚᱱᱮ ᱯᱚᱫᱜᱟ ᱫᱷᱤᱨᱤ, ᱰᱟᱹᱱ ᱵᱷᱩᱛ ᱠᱚ ᱢᱟᱹᱴᱩᱡ ᱥᱟᱹᱨᱤ᱾ ᱥᱟᱹᱨᱤ᱾ ᱛᱚᱵᱮ ᱥᱚᱛᱚ ᱰᱟᱦᱟᱨ ᱛᱮ ᱛᱟᱲᱟᱢ ᱞᱟᱹᱜᱤᱫ ᱫᱚ ᱟᱹᱰᱤ ᱜᱮ ᱟᱸᱴᱟ᱾ ᱦᱚᱲ ᱵᱟᱠᱚ ᱵᱩᱡᱷᱟᱹᱣᱟ ᱱᱚᱣᱟ ᱫᱚ ᱥᱟᱹᱨᱤ ᱦᱚᱨ ᱠᱟᱱᱟ, ᱥᱟᱹᱨᱤ ᱟᱲᱟᱝ ᱠᱟᱱᱟ ᱢᱮᱱᱛᱮ ᱫᱚ᱾ ᱡᱟᱦᱟᱸ ᱛᱤᱱᱟᱹᱜ ᱜᱮ ᱦᱤᱡᱩᱜ, ᱟᱹᱵᱤᱱ ᱫᱚ ᱟᱹᱵᱤᱱᱟᱜ ᱴᱟᱨᱜᱮᱴ ᱫᱚᱦᱚ ᱠᱟᱜ ᱵᱤᱱ, ᱤᱧ ᱚᱸᱰᱮᱧ ᱥᱮᱴᱮᱨᱚᱜᱼᱟ, ᱟᱨ ᱵᱤᱱ ᱥᱮᱴᱮᱨᱚᱜ ᱜᱮᱭᱟ᱾ ᱦᱳᱭ᱾ ᱱᱚᱣᱟ ᱜᱮ ᱢᱤᱫᱴᱟᱝ ᱮᱢ ᱟᱨ ᱚᱵᱡᱮᱠᱴ ᱫᱚ᱾ ᱦᱳᱭ, ᱮᱢ ᱟᱨ ᱚᱵᱡᱮᱠᱴ ᱫᱚ᱾ ᱟᱨ ᱪᱮᱫ ᱦᱚᱸ ᱟᱞᱚᱵᱤᱱ ᱩᱭᱦᱟᱹᱨᱟ᱾ ᱟᱨ ᱚᱱᱟ ᱵᱟᱛᱟᱣ ᱦᱩᱭ ᱟᱠᱚᱣᱟ, ᱱᱚᱣᱟ ᱞᱮᱵᱮᱞ ᱛᱮ ᱱᱟᱦᱟᱜ ᱪᱟᱨᱪᱟ ᱦᱩᱭᱩᱜᱼᱟ᱾ ᱦᱮᱸ᱾ ᱡᱟᱦᱟᱸ ᱛᱤᱱᱟᱹᱜ ᱵᱤᱱ ᱟᱲᱟᱜ ᱫᱟᱲᱮᱭᱟᱜ ᱠᱟᱱᱟ, ᱩᱱᱟᱹᱜ ᱜᱮ ᱟᱲᱟᱜ ᱵᱤᱱ᱾ ᱦᱳᱭ, ᱦᱳᱭ, ᱦᱳᱭ᱾ ᱚᱸᱰᱮ ᱚᱞ ᱦᱚᱸᱵᱤᱱ ᱚᱞ ᱫᱟᱲᱮᱭᱟᱜᱼᱟ᱾ ᱨᱚᱱᱚᱲ ᱯᱚᱛᱚᱵ ᱠᱷᱚᱱ, ᱨᱚᱱᱚᱲ ᱯᱚᱛᱚᱵ ᱨᱮ ᱯᱚᱱᱰᱤᱛ ᱚᱞ ᱠᱚᱨᱮᱱᱟᱜ ᱜᱟᱵᱟᱱ ᱚᱠᱟ ᱞᱮᱠᱟᱭ ᱚᱞ ᱟᱠᱟᱜᱼᱟ᱾ ᱫᱤᱥᱚᱢ ᱦᱚᱲ ᱴᱷᱮᱱ ᱱᱮᱦᱚᱨ, ᱱᱚᱣᱟ ᱢᱟᱲᱟᱝ ᱵᱮᱥ ᱚᱠᱚᱡ ᱵᱩᱡᱷᱟᱹᱣ ᱯᱮ ᱟᱨ ᱜᱤᱫᱽᱨᱟᱹ ᱠᱚᱛᱚ ᱥᱮᱪᱮᱫ ᱠᱚᱢᱟ᱾ ᱦᱳᱭ᱾ ᱟᱨ ᱚᱱᱟ ᱛᱟᱭᱱᱚᱢ ᱟᱹᱵᱤᱱ ᱤᱭᱟᱹ ᱵᱤᱱ, ᱨᱚᱲ ᱵᱤᱱ᱾ ᱦᱳᱭ᱾ ᱱᱚᱜᱼᱚ ᱱᱚᱰᱮ ᱯᱚᱱᱰᱤᱛ ᱱᱚᱝᱠᱟᱭ ᱚᱞ ᱟᱠᱟᱜᱼᱟ, ᱱᱚᱣᱟ ᱨᱮᱭᱟᱜ ᱵᱮᱛᱮᱫ ᱠᱟᱛᱷᱟ ᱢᱟᱲᱟᱝ ᱵᱮᱥ ᱚᱠᱚᱡ ᱵᱩᱡᱷᱟᱹᱣ ᱢᱟ᱾ ᱦᱳᱭ᱾ ᱚᱱᱟ ᱛᱟᱭᱚᱢ ᱜᱤᱫᱽᱨᱟᱹ ᱠᱚᱫᱚ ᱥᱮᱪᱮᱫ ᱠᱚᱢᱟ᱾ ᱪᱮᱠᱟᱛᱮ? 2025 ᱫᱚ ᱟᱹᱰᱤ ᱡᱟᱹᱥᱛᱤ ᱫᱚ ᱵᱟᱹᱱᱩᱜ ᱟᱱᱟᱝ᱾ ᱵᱟᱹᱱᱩᱜ ᱟᱱᱟ᱾ ᱦᱮᱸ᱾ ᱚᱱᱟ ᱠᱷᱟᱹᱛᱤᱨ ᱟᱹᱞᱤᱧ ᱢᱟᱪᱮᱛ ᱦᱩᱭ ᱠᱟᱛᱮ ᱱᱚᱣᱟ ᱡᱚᱛᱚ ᱢᱟᱪᱮᱛ ᱠᱚᱞᱤᱧ ᱱᱮᱦᱚᱨᱮᱫ ᱯᱮᱭᱟ, ᱢᱟᱲᱟᱝ ᱚᱠᱟ ᱠᱟᱱᱟ ᱥᱟᱹᱨᱤ ᱚᱱᱟ ᱪᱮᱫᱚᱜ ᱯᱮ, ᱚᱱᱟ ᱛᱟᱭᱚᱢ ᱜᱤᱫᱽᱨᱟᱹ ᱠᱚᱢᱟ ᱵᱚᱱ ᱪᱮᱫ ᱠᱚᱢᱟ᱾ ᱪᱮᱫ ᱠᱚᱢᱟ᱾ ᱟᱨ ᱵᱟᱝᱠᱷᱟᱱ ᱠᱷᱟᱹᱞᱤ ᱢᱮᱫ ᱨᱮ ᱡᱮᱨᱟᱜ ᱟᱨ ᱦᱟᱛᱟᱝ ᱚᱱᱟ ᱠᱟᱬᱟ, ᱚᱱᱠᱟ ᱫᱚ ᱜᱮᱭᱟᱱ ᱫᱚ ᱟᱞᱚ ᱮᱢᱟ ᱠᱚᱢᱟ᱾ ᱟᱵᱚᱨᱮᱱ ᱜᱤᱫᱽᱨᱟᱹ ᱠᱟᱱᱟ ᱠᱚ, ᱱᱩᱠᱩ ᱜᱮ ᱟᱵᱚᱨᱮᱱ ᱟᱜᱟᱢ ᱫᱟᱨᱟᱢ ᱨᱮᱱ ᱵᱟᱹᱛᱤ ᱢᱟᱨᱥᱟᱞ ᱠᱚᱫᱚ᱾ ᱵᱟᱥ, ᱟᱨ ᱨᱩᱣᱟᱹᱲᱟᱭ ᱵᱤᱱ᱾ ᱦᱮᱸ᱾ ᱪᱮᱫ ᱦᱚᱸ ᱟᱞᱚᱵᱤᱱ ᱢᱮᱱᱟ, ᱟᱹᱵᱤᱱ ᱢᱮᱱ ᱜᱮ ᱟᱞᱚᱵᱤᱱ ᱢᱮᱱᱟ, ᱵᱟᱥ ᱚᱱᱠᱟ ᱨᱩᱣᱟᱹᱲᱟᱭ ᱵᱤᱱ ᱟᱨ ᱪᱩᱯᱪᱟᱯ ᱛᱟᱦᱮᱸ ᱠᱚᱜ᱾ ᱦᱮᱸ᱾ ᱧᱮᱞᱮ ᱢᱮ ᱩᱱᱤ ᱦᱚᱲᱟᱜ ᱢᱟᱛᱷᱟ ᱨᱮ ᱛᱟᱭ ᱪᱮᱫ ᱟᱹᱪᱩᱨᱚᱜ ᱵᱟᱝ, ᱠᱟᱱᱟ᱾ ᱱᱚᱣᱟ ᱱᱤᱛᱚᱜ ᱱᱚᱣᱟ ᱤᱭᱩᱴᱩᱵᱽ ᱨᱮ ᱱᱚᱣᱟ ᱟᱲᱟᱜ ᱮᱱᱛᱮ, ᱩᱱᱫᱤᱱ ᱫᱚ ᱦᱚᱲ ᱟᱠᱚ ᱟᱠᱚ ᱤᱨ ᱚᱠᱟ ᱩᱫᱟ ᱩᱫᱟ ᱤᱭᱩᱴᱩᱵᱽ ᱨᱮ ᱜᱟᱵᱟᱱ ᱛᱮ ᱯᱮᱨᱮᱡᱮᱫ ᱛᱟᱦᱮᱸ ᱠᱚ᱾ ᱱᱤᱛᱚᱜ ᱦᱚᱲ ᱩᱱᱠᱩ ᱩᱭᱦᱟᱹᱨ ᱯᱟᱲᱟᱣ ᱟᱠᱚ ᱠᱟᱱᱟ᱾ ᱱᱤᱛᱚᱜ ᱞᱤᱧ ᱧᱮᱞ ᱵᱟᱲᱟᱭᱟ ᱟᱲᱟᱜ ᱜᱮ ᱵᱟᱭ ᱫᱟᱲᱮᱭᱟᱜᱼᱟ, ᱤᱧ ᱞᱟᱹᱭ ᱟᱹᱵᱤᱱ ᱠᱟᱱᱟ᱾ ᱤᱭᱩᱴᱩᱵᱽ ᱨᱮ ᱟᱲᱟᱜ ᱚᱱᱠᱟᱱᱟᱜ ᱵᱷᱤᱰᱤᱭᱳ ᱦᱮᱡ ᱜᱮ ᱵᱟᱭ ᱦᱤᱡᱩᱜ ᱠᱟᱱᱟ᱾ ᱟᱲᱟᱜ ᱜᱮ ᱵᱟᱠᱚ ᱟᱲᱟᱜᱟᱹᱧ ᱞᱟᱹᱭ ᱟᱹᱵᱤᱱ ᱠᱟᱱᱟ᱾ ᱦᱚᱸ, ᱟᱫᱚ ᱚᱱᱟᱜᱤᱧ ᱞᱟᱹᱭᱮᱜᱼᱟ, ᱵᱟᱢ ᱵᱟᱲᱟᱭᱟ ᱪᱩᱯᱪᱟᱯ ᱛᱷᱤᱨ ᱠᱚᱜ ᱢᱮ, ᱢᱮᱱᱠᱷᱟᱱ ᱟᱢ ᱱᱟᱯᱟᱭ ᱱᱟᱯᱟᱭ ᱦᱚᱲ ᱟᱞᱚᱢ ᱠᱟᱬᱟ ᱠᱚᱣᱟ᱾ ᱟᱢ ᱡᱩᱫᱤ ᱵᱟᱢ ᱠᱟᱹᱢᱤᱭᱟ, ᱠᱳᱱᱳ ᱚᱥᱚᱨ ᱵᱟᱭ ᱯᱟᱲᱟᱜᱼᱟ, ᱢᱮᱱᱠᱷᱟᱱ ᱟᱢ ᱡᱩᱫᱤᱢ ᱠᱟᱲᱟᱢ ᱪᱷᱩᱴᱟᱹᱣ ᱠᱟᱱᱟ, ᱮᱱᱠᱷᱟᱱ ᱫᱚ ᱱᱚᱣᱟ ᱫᱚ ᱟᱹᱰᱤ ᱢᱟᱨᱟᱝ ᱱᱚᱣᱟ ᱟᱵᱚ ᱥᱚᱢᱟᱡᱽ ᱨᱮ ᱚᱥᱚᱨ ᱯᱟᱲᱟᱜᱼᱟ᱾ ᱦᱮᱸ᱾ ᱵᱳᱨᱰ ᱨᱮ ᱚᱞ ᱵᱤᱱ ᱚᱱᱟ ᱦᱚᱸ᱾ ᱦᱳᱭ᱾ ᱞᱟᱹᱴᱩ ᱞᱟᱹᱴᱩ ᱫᱷᱟᱨᱟ ᱚᱞ ᱵᱤᱱ᱾ ᱴᱷᱟᱹᱣᱠᱟᱹ ᱫᱷᱟᱨᱟ ᱠᱚ ᱧᱮᱞ ᱧᱟᱢ ᱢᱟ᱾ ᱱᱚᱜᱼᱚᱭ ᱯᱚᱱᱰᱤᱛ ᱨᱚᱱᱚᱲ ᱯᱚᱛᱚᱵ ᱨᱮ ᱚᱞ ᱠᱚᱨᱮᱱᱟᱜ ᱜᱟᱵᱟᱱ ᱚᱠᱟ ᱞᱮᱠᱟᱭ ᱚᱞ ᱟᱠᱟᱫᱼᱟ᱾ ᱚᱞ ᱟᱠᱟᱫ᱾ ᱫᱮᱥ ᱫᱤᱥᱚᱢ ᱨᱤᱱ ᱡᱟᱦᱟᱸ ᱛᱤᱱᱟᱹᱜ ᱜᱮ ᱚᱞ ᱪᱤᱠᱤ ᱨᱤᱱ ᱢᱟᱪᱮᱫ ᱠᱚ, ᱚᱞ ᱪᱤᱠᱤ ᱢᱟᱪᱮᱫ ᱠᱚᱧ ᱱᱮᱦᱚᱨᱮᱫ ᱯᱮᱭᱟ, ᱱᱚᱣᱟ ᱠᱟᱛᱷᱟ ᱢᱟᱲᱟᱝ ᱵᱩᱡᱷᱟᱹᱣ ᱢᱟ᱾ ᱱᱚᱣᱟ ᱠᱟᱛᱷᱟ ᱡᱩᱫᱤ ᱱᱩᱭ ᱯᱚᱱᱰᱤᱛᱟᱜ ᱚᱞ ᱯᱟᱹᱨᱥᱤ ᱡᱩᱫᱤ ᱵᱟᱵᱚᱱ ᱵᱩᱡᱷᱟᱹᱣ ᱫᱟᱲᱮᱭᱟᱜᱼᱟ, ᱯᱚᱱᱰᱤᱛᱟᱜ ᱚᱞ ᱜᱮ ᱟᱵᱚ ᱫᱚ ᱮᱴᱟᱜ ᱥᱮᱱ ᱵᱚᱱ ᱵᱟᱜᱟᱲ ᱤᱫᱤᱭᱮᱜᱼᱟ᱾ ᱱᱮᱦᱚᱨ ᱛᱟᱦᱮᱸᱭᱮᱱᱟ, ᱢᱟᱲᱟᱝ ᱠᱟᱛᱷᱟ ᱵᱩᱡᱷᱟᱹᱣ ᱯᱮ, ᱚᱱᱟ ᱛᱟᱭᱱᱚᱢ ᱦᱚᱲ ᱵᱩᱡᱷᱟᱹᱣ ᱯᱮ᱾ ᱦᱚᱲ ᱵᱩᱡᱷᱟᱹᱣ ᱯᱮ᱾ ᱤᱧ ᱜᱮ ᱫᱩᱨᱜᱟᱹ ᱯᱨᱚᱥᱟᱫᱽ ᱦᱟᱸᱥᱫᱟ᱾ ᱪᱮᱫ ᱞᱮᱠᱟ ᱢᱟᱞᱤᱧ ᱜᱟᱵᱟᱱᱮᱜᱼᱟ, ᱟᱸᱡᱚᱢ ᱯᱮ ᱫᱤᱥᱚᱢ ᱦᱚᱲ ᱠᱚ᱾ ᱦᱮᱸ᱾ ᱠᱷᱟᱹᱞᱤ ᱨᱚᱲ ᱟᱨ ᱨᱚᱲ ᱛᱮᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱦᱮᱸ᱾ ᱯᱚᱱᱰᱤᱛ ᱢᱟᱲᱟᱝ ᱨᱮ ᱨᱟᱦᱟ ᱟᱲᱟᱝ ᱪᱮᱫᱟᱜ ᱮ ᱫᱚᱦᱚ ᱟᱠᱟᱫᱼᱟ? ᱦᱳᱭ᱾ ᱟᱵᱚᱣᱟᱜ ᱨᱟᱦᱟ ᱟᱲᱟᱝ ᱦᱟᱢᱮᱥᱟ ᱢᱟᱲᱟᱝ ᱨᱮ ᱱᱚᱝᱠᱟ ᱜᱟᱵᱟᱱᱚᱜᱼᱟ᱾ ᱜᱟᱵᱟᱱᱚᱜᱼᱟ᱾ ᱢᱟᱲᱟᱝ ᱮ ᱪᱟᱞᱟᱜᱼᱟ ᱟᱨ ᱫᱚᱲᱦᱟ ᱛᱚᱞᱟᱭ ᱚᱱᱟ ᱫᱚ᱾ ᱛᱚᱞᱟᱭ᱾ ᱚᱱᱟ ᱠᱮᱪᱮᱫ ᱟᱲᱟᱝ ᱫᱚ ᱯᱩᱨᱟᱹᱭ ᱛᱚᱞ ᱩᱛᱟᱹᱨᱮᱭᱟ᱾ ᱛᱚᱞᱟᱭ᱾ ᱮᱴᱟᱜᱟᱜ ᱨᱮᱫᱚ ᱪᱮᱫ ᱢᱮᱱᱟᱜᱼᱟ? ᱥᱯᱮᱞᱤᱝ ᱨᱮᱫᱚ ᱡᱟᱦᱟᱸ ᱚᱞ ᱟᱠᱟᱱᱟ ᱚᱱᱟ ᱜᱮ ᱨᱚᱲ ᱢᱮ᱾ ᱨᱚᱲ ᱢᱤᱫᱴᱟᱝ᱾ ᱚᱱᱟ ᱮ ᱛᱮ ᱛᱷᱩᱲᱤ ᱜᱟᱵᱟᱱᱚᱜ ᱠᱟᱱᱟ, ᱪᱮ ᱚ ᱛᱮ, ᱪᱮ ᱟᱭ ᱛᱮ, ᱤᱭᱩ ᱛᱮ, ᱮ ᱛᱮ, ᱱᱚᱝᱠᱟ ᱜᱟᱵᱟᱱᱚᱜ ᱠᱟᱱᱟ? ᱵᱟᱭ ᱜᱟᱵᱟᱱᱚᱜ ᱠᱟᱱᱟ᱾ ᱮ, ᱤ, ᱟᱭ, ᱳ, ᱤᱭᱩ ᱛᱮ ᱪᱮᱫ ᱛᱮᱦᱚᱸ ᱵᱟᱭ ᱜᱟᱵᱟᱱᱚᱜ ᱠᱟᱱᱟ᱾ ᱚᱱᱟ ᱫᱚ ᱚᱞ ᱟᱠᱟᱱᱟ ᱟᱨ ᱟᱲᱟᱝ ᱜᱮ ᱨᱟᱠᱟᱵ ᱠᱟᱱᱟ ᱛᱟᱠᱚ᱾ ᱟᱵᱚᱣᱟᱜ ᱫᱚ ᱜᱟᱵᱟᱱ ᱟᱲᱟᱝ ᱠᱟᱱᱟ, ᱦᱟᱢᱮᱥᱟ ᱩᱭᱦᱟᱹᱨ ᱯᱮ᱾ ᱜᱟᱜ ᱜᱟᱵᱟᱱ ᱟᱲᱟᱝ ᱠᱟᱱᱟ᱾ ᱦᱮᱸ? ᱱᱚᱣᱟ ᱪᱮᱫᱟᱜ ᱵᱟᱯᱮ ᱩᱭᱦᱟᱹᱨᱮᱜᱼᱟ? ᱠᱷᱟᱹᱞᱤ ᱠᱷᱟᱹᱞᱤ ᱱᱚᱰᱮ ᱟᱯᱮ ᱥᱟᱞᱟᱜ ᱜᱟᱞᱢᱟᱨᱟᱣ ᱛᱮ ᱟᱹᱞᱤᱧᱟᱜ ᱥᱚᱢᱚᱭ ᱱᱚᱥᱴᱚᱜ ᱠᱟᱱᱟ᱾ ᱱᱚᱥᱴᱚᱜ ᱠᱟᱱᱟ᱾ ᱦᱮᱸ᱾ ᱤᱧ ᱪᱮᱫ ᱤᱧ ᱢᱮᱱᱮᱜᱼᱟ, ᱚᱱᱟ ᱢᱟᱲᱟᱝ ᱟᱢ ᱵᱩᱡᱷᱟᱹᱣ ᱞᱮᱢ᱾ ᱢᱚᱱᱮ ᱡᱤᱣᱤ ᱨᱮ ᱛᱩᱱᱩᱢ ᱢᱮ᱾ ᱛᱩᱱᱩᱢ ᱢᱮ᱾ ᱦᱮᱸ, ᱟᱨ ᱵᱟᱠᱷᱟᱱ ᱟᱢ ᱢᱮᱱ ᱵᱤᱰᱟᱹᱣ ᱢᱮ, ᱤᱧ ᱪᱮᱫ ᱞᱮᱠᱟ ᱜᱮᱫ ᱤᱧ ᱮᱢᱮᱜᱼᱟ, ᱚᱠᱟ ᱞᱮᱠᱟᱛᱮ ᱟᱢ ᱜᱟᱱᱚᱜ ᱠᱟᱱᱟ, ᱚᱱᱟ ᱞᱟᱹᱭᱟᱹᱧ ᱢᱮᱥᱮ᱾ ᱤᱧ ᱴᱷᱮᱱ ᱵᱷᱮᱡᱟᱭ ᱢᱮ᱾ ᱚᱱᱟᱜᱮ ᱵᱷᱮᱡᱟᱭ ᱢᱮ, ᱠᱷᱟᱹᱞᱤᱢ ᱞᱟᱹᱭᱮᱫ ᱫᱚ ᱤᱧ ᱴᱷᱮᱱ ᱵᱷᱮᱡᱟᱭ ᱢᱮ᱾ ᱪᱮ ᱵᱟᱭ ᱜᱟᱱᱚᱜ ᱠᱟᱱᱟ, ᱪᱮ ᱟᱛᱨᱟᱜ ᱠᱟᱱᱟ? ᱚᱠᱟᱨᱮ ᱟᱛᱨᱟᱜ ᱠᱟᱱᱟ? ᱚᱱᱟ ᱵᱷᱮᱡᱟᱭ ᱢᱮ᱾ ᱦᱚᱨ ᱢᱟᱯᱮ ᱟᱫ ᱟᱠᱟᱜᱼᱟ, ᱮᱱᱠᱷᱟᱱ ᱟᱞᱮ ᱥᱟᱹᱨᱤ ᱟᱲᱟᱝ ᱞᱮ ᱨᱚᱲᱮᱫ ᱠᱷᱟᱱ ᱟᱯᱮ ᱱᱤᱛᱚᱜ ᱫᱚ ᱟᱹᱰᱤ ᱯᱮ ᱪᱟᱲᱪᱟᱲᱟᱜ ᱠᱟᱱᱟ᱾ ᱪᱟᱲᱪᱟᱲᱟᱜ ᱨᱮᱭᱟᱜ ᱫᱚᱨᱠᱟᱨ ᱜᱮ ᱵᱟᱝᱟ, ᱡᱟᱹᱛᱤ ᱵᱤᱨᱳᱫᱷ ᱨᱮᱭᱟᱜ ᱵᱚᱱ ᱪᱟᱨᱪᱟᱭᱮᱫᱼᱟ᱾ ᱦᱮᱸ, ᱚᱠᱟ ᱥᱟᱹᱨᱤᱭᱟ, ᱚᱱᱟᱜᱮ ᱱᱚᱣᱟ ᱫᱩᱱᱤᱭᱟᱹ ᱨᱮᱫᱚ ᱪᱟᱞᱟᱜᱼᱟ᱾ ᱦᱮᱸ? ᱦᱳᱭ᱾ ᱟᱨᱦᱚᱸ ᱟᱲᱟᱜ ᱵᱤᱱ, ᱟᱨᱦᱚᱸ ᱵᱮᱱᱟᱣ ᱵᱤᱱ, ᱟᱨᱦᱚᱸ ᱟᱲᱟᱜ ᱵᱤᱱ᱾ ᱦᱳᱭ᱾ ᱟᱫᱚ ᱱᱤᱭᱟᱹ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ, ᱱᱤᱭᱟᱹ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱵᱤᱦᱟᱨ, ᱵᱮᱝᱜᱚᱞ, ᱟᱥᱟᱢ, ᱩᱲᱤᱥᱥᱟ, ᱦᱟᱱᱮ ᱩᱱᱟᱹᱜ ᱫᱤᱱ ᱠᱷᱚᱱ, 1980-82 ᱠᱷᱚᱱ ᱥᱮ 1900 ᱜᱩᱨᱩ ᱜᱚᱢᱠᱮ ᱛᱟᱦᱮᱱ ᱛᱩᱞᱩᱡ ᱠᱷᱚᱱ ᱜᱮ᱾ ᱟᱨᱮ, 1964 ᱠᱷᱚᱱ ᱟᱥᱮᱠᱟ ᱵᱮᱱᱟᱣ ᱟᱠᱟᱱᱟ, ᱨᱮᱠᱚᱨᱰ ᱢᱮᱱᱟᱜᱼᱟ ᱟᱹᱞᱤᱧ ᱴᱷᱮᱱ᱾ ᱦᱳᱭ᱾ ᱮᱱᱠᱷᱟᱱ ᱱᱤᱛ ᱫᱷᱟᱹᱨᱤᱡ ᱛᱮ ᱢᱤᱫᱴᱮᱱ ᱜᱤᱫᱽᱨᱟᱹ 10 ᱫᱷᱟᱹᱨᱤᱡ ᱜᱟᱵᱟᱱ ᱦᱚᱸ ᱵᱟᱭ ᱞᱟᱹᱭ ᱫᱟᱲᱮᱭᱟᱜ ᱠᱟᱱ ᱫᱚ, ᱪᱮᱫ ᱵᱚᱱ ᱪᱮᱫ ᱟᱠᱚ ᱠᱟᱱᱟ? ᱦᱮᱸ? ᱦᱳᱭ, ᱢᱤᱫ ᱮᱢ ᱵᱮᱱᱟᱣᱟ, ᱟᱢ, ᱤ, ᱩᱫ, ᱢᱤᱫ᱾ ᱦᱮᱸ? ᱵᱟᱨ, ᱵᱟᱨ ᱮᱢ ᱵᱮᱱᱟᱣᱟ, ᱚ, ᱵᱟ, ᱟ, ᱤᱨ᱾ ᱦᱮᱸ? ᱯᱮ, ᱮᱯᱷ, ᱮ, ᱯᱮ, ᱯᱩᱱ, ᱮᱯᱷ, ᱩ, ᱮᱱ᱾ ᱮᱯᱷ, ᱩ, ᱮᱱ, ᱯᱩᱱ᱾ ᱦᱮᱸ? ᱱᱚᱣᱟ ᱪᱮᱫ ᱠᱟᱱᱟ? ᱮᱯᱷ, ᱩ, ᱮᱱ ᱪᱮᱫ ᱠᱟᱱᱟ? ᱩᱱᱤ ᱢᱟᱲᱟᱝ ᱨᱮ ᱨᱟᱦᱟ ᱟᱲᱟᱝ ᱚᱠᱚᱭ ᱢᱮᱱᱟᱭᱟ? ᱩ ᱛᱮ ᱜᱟᱵᱟᱱ ᱟᱠᱟᱱᱟ ᱯᱩᱱ, ᱩᱯ, ᱩ, ᱩᱱ, ᱯᱩᱱ᱾ ᱟᱨᱮ, ᱨᱟᱦᱟ ᱟᱲᱟᱝ ᱛᱮ ᱚᱞ ᱠᱚᱫᱚ ᱠᱚ ᱜᱟᱵᱟᱱ ᱤᱫᱤᱜᱼᱟ ᱟᱨ ᱨᱚᱲ ᱵᱮᱱᱟᱜᱼᱟ᱾ ᱥᱤᱫᱷᱟᱹ ᱯᱚᱱᱰᱤᱛᱮ ᱚᱞ ᱟᱠᱟᱫᱼᱟ᱾ ᱦᱮᱸ? ᱱᱚᱣᱟ ᱫᱚ ᱜᱮᱫ ᱫᱚ ᱵᱟᱢ ᱫᱟᱲᱮᱭᱟᱜᱼᱟ, ᱜᱩᱨᱩ ᱟᱲᱟᱝ ᱠᱟᱱᱟ᱾ ᱱᱚᱜᱼᱚ ᱱᱚᱝᱠᱟ᱾ ᱟᱫᱚ ᱟᱹᱞᱤᱧ ᱴᱷᱮᱱ ᱫᱚ ᱵᱟᱠᱚ ᱯᱷᱳᱱ ᱵᱟᱲᱟᱭᱟ ᱚᱠᱚᱭ ᱦᱚᱸ᱾ ᱵᱟᱠᱚ ᱯᱷᱳᱱᱟ᱾ ᱟᱹᱞᱤᱧ ᱴᱷᱮᱱ ᱚᱠᱚᱭ ᱡᱚᱜᱽ ᱫᱷᱟᱞᱟ ᱢᱮᱱᱟᱭᱟ? ᱟᱫᱚ ᱱᱤᱡᱮ ᱱᱤᱭᱟᱹ ᱦᱩᱭ ᱠᱟᱱᱟ, ᱵᱷᱮᱡᱟᱧ ᱢᱮ, ᱪᱮᱫ ᱞᱮᱠᱟᱧ ᱯᱟᱲᱦᱟᱣ ᱠᱚᱣᱟ, ᱵᱷᱮᱡᱟᱧ ᱢᱮ ᱢᱤᱫᱴᱟᱝ ᱵᱷᱤᱰᱤᱭᱳ᱾ ᱮᱠᱷᱚᱱ ᱚᱸᱰᱮ ᱢᱟ ᱟᱜ ᱢᱟᱫᱟᱣ ᱜᱚᱫᱚᱜᱼᱟ ᱱᱟᱜ, ᱩᱱ ᱥᱚᱢᱚᱭᱮᱢ ᱴᱷᱤᱠᱟᱹᱭᱟ ᱡᱮ ᱪᱮᱫ ᱤᱧ ᱪᱤᱠᱟᱹᱭᱟ᱾ ᱦᱮᱸ᱾ ᱟᱢ ᱛᱮᱦᱚᱸᱢ ᱴᱷᱤᱠᱟᱹ ᱜᱚᱫᱟ ᱡᱮ ᱪᱮᱫ ᱤᱧ ᱪᱤᱠᱟᱹᱭᱮᱫᱼᱟ᱾ ᱦᱮᱸ ᱥᱮ? ᱤᱱᱟᱹ ᱦᱤᱞᱳᱜ ᱱᱚᱝᱠᱟ ᱡᱟᱦᱟᱸ ᱛᱤᱱᱟᱹᱜ ᱠᱚ ᱠᱩᱥᱪᱟᱱ ᱠᱮᱜᱼᱟ, ᱱᱚᱝᱠᱟ ᱨᱟᱹᱯᱩᱫ ᱠᱟᱛᱮ ᱞᱤᱧ ᱢᱮᱛᱟᱫ ᱠᱚᱣᱟ, ᱩᱱᱠᱩ ᱤᱥᱚ ᱤᱥᱚ ᱵᱟᱞᱟ, ᱦᱮᱸ? ᱦᱮᱸ? ᱱᱩᱠᱩ ᱤᱥᱚ ᱤᱥᱚ ᱵᱟᱞᱟ, ᱡᱚᱡᱚ ᱵᱟᱞᱟ, ᱟᱡᱚ ᱟᱡᱚ ᱵᱟᱞᱟ, ᱯᱚᱡᱚ, ᱮᱯᱷᱚ ᱟᱡᱚ ᱵᱟᱞᱟ᱾ ᱮᱯᱷᱚ ᱟᱡᱚ᱾ ᱮᱠᱫᱚᱢ ᱜᱚᱢᱠᱮ ᱢᱮᱱᱟᱜ ᱠᱚᱣᱟ, ᱟᱹᱰᱤ ᱟᱹᱰᱤ ᱥᱟᱨᱦᱟᱣ᱾ ᱢᱮᱛᱟ ᱠᱚ ᱠᱟᱱᱟ, ᱩᱱᱟᱹᱜ ᱪᱟᱸᱫᱚ ᱫᱚ ᱟᱞᱚᱯᱮ ᱯᱟᱹᱛᱭᱟᱹᱜᱼᱟ, ᱚᱞ ᱪᱮᱢᱮᱫ ᱚᱰᱚᱠ ᱯᱮ᱾ ᱟᱯᱮ ᱴᱷᱮᱱ ᱜᱤᱫᱽᱨᱟᱹ ᱯᱮ ᱡᱟ ᱯᱟᱲᱦᱟᱣᱮᱫ ᱠᱚᱣᱟ, ᱚᱞ ᱪᱮᱢᱮᱫ ᱯᱮ ᱯᱟᱲᱦᱟᱣᱮᱫ ᱠᱚᱣᱟ, ᱚᱠᱟ ᱞᱮᱠᱟ ᱯᱮ ᱯᱟᱲᱦᱟᱣᱮᱫ ᱠᱚᱣᱟ? ᱦᱮᱸ᱾ ᱚᱞ ᱪᱮᱢᱮᱫ ᱯᱚᱛᱚᱵ ᱢᱮᱱᱟᱜᱼᱟ ᱪᱮ ᱵᱟᱝᱟ? ᱨᱚᱱᱚᱲ ᱢᱮᱱᱟᱜᱼᱟ ᱪᱮ ᱵᱟᱹᱱᱩᱜ ᱟᱱᱟ? ᱡᱟᱵ ᱛᱚᱠ ᱜᱤᱫᱽᱨᱟᱹ ᱴᱷᱮᱱ ᱚᱞ ᱪᱮᱢᱮᱫ ᱵᱟᱭ ᱛᱟᱦᱮᱱᱟ, ᱟᱨ ᱟᱯᱮ ᱴᱷᱮᱱ ᱨᱚᱱᱚᱲ ᱠᱤᱛᱟᱹᱵ ᱵᱟᱝ ᱛᱟᱦᱮᱱᱟ, ᱮᱱᱠᱷᱟᱱ ᱫᱚ ᱯᱟᱲᱦᱟᱣ ᱫᱚ ᱛᱟᱯᱮ ᱟᱛᱨᱟ ᱜᱮᱭᱟ᱾ ᱟᱯᱮ ᱫᱚ ᱟᱛᱨᱟ ᱜᱮᱯᱮ ᱞᱟᱹᱭ ᱟᱠᱚᱣᱟ, ᱤᱥᱚ ᱤᱥᱚ ᱜᱮᱯᱮ ᱞᱟᱹᱭ ᱟᱠᱚᱣᱟ᱾ ᱪᱤᱠᱟᱹᱛᱮ ᱚᱱᱟ ᱨᱮᱭᱟᱜ ᱟᱯᱮ ᱫᱚ ᱚᱱᱟ ᱜᱩᱱ ᱫᱚ ᱵᱟᱯᱮ ᱴᱷᱤᱠᱟᱹ ᱟᱠᱟᱫᱼᱟ, ᱚ ᱨᱟᱦᱟ ᱨᱮ ᱟᱲᱟᱝ ᱪᱮᱫ ᱞᱮᱠᱟᱭᱟ᱾ ᱟᱥᱚᱞ ᱱᱚᱣᱟ ᱡᱤᱱᱤᱥ ᱨᱮᱱᱟᱜ ᱚᱱᱟ ᱚᱞ ᱛᱟᱦᱮᱸ ᱠᱟᱛᱮ ᱨᱮᱦᱚᱸ, ᱚᱱᱟ ᱡᱚᱵ ᱛᱚᱠ ᱡᱩᱫᱤ ᱱᱤᱡᱮ ᱵᱟᱢ ᱞᱟᱹᱭ ᱟᱠᱚᱣᱟ, ᱜᱩᱨᱩ ᱟᱲᱟᱝ ᱡᱩᱫᱤ ᱟᱢ ᱵᱟᱢ ᱞᱟᱹᱭ ᱟᱠᱚᱣᱟ, ᱮᱱᱠᱷᱟᱱ ᱫᱚ ᱵᱟᱠᱚ ᱴᱷᱤᱠᱟᱹ ᱫᱟᱲᱮᱭᱟᱜᱼᱟ᱾ ᱵᱟᱠᱚ ᱴᱷᱤᱠᱟᱹ, ᱚᱱᱠᱟᱱᱟᱜ ᱠᱟᱱᱟ ᱱᱚᱣᱟ᱾ ᱴᱷᱤᱠᱟᱹ ᱜᱮ ᱵᱟᱠᱚ ᱴᱷᱤᱠᱟᱹ ᱫᱟᱲᱮᱭᱟᱜᱼᱟ᱾ ᱚᱞ ᱚᱸᱰᱮ ᱢᱮᱱᱟᱜᱼᱟ, ᱱᱤᱭᱟᱹ ᱵᱟᱨᱭᱟ ᱢᱮᱫ ᱛᱮ ᱠᱚᱭᱚᱜ ᱟᱠᱟᱭ, ᱮᱱᱛᱮ ᱨᱮᱦᱚᱸ ᱩᱱᱤ ᱯᱟᱲᱦᱟᱣ ᱢᱩᱪᱟᱹᱫ ᱠᱟᱛᱮ ᱨᱮᱦᱚᱸ ᱵᱟᱭ ᱴᱷᱤᱠᱟᱹ ᱫᱟᱲᱮᱭᱟᱜᱼᱟ᱾ ᱵᱟᱭ ᱴᱷᱤᱠᱟᱹ ᱫᱟᱲᱮᱭᱟᱜᱼᱟ᱾ ᱚᱱᱠᱟᱱᱟᱜ ᱠᱟᱱᱟ᱾ ᱦᱮᱸ? ᱵᱟᱢ ᱴᱷᱤᱠᱟᱹ ᱫᱟᱲᱮᱭᱟᱜᱼᱟ᱾ ᱚᱱᱟᱢ ᱯᱟᱲᱦᱟᱣ, 10 ᱵᱟᱨᱮᱢ ᱯᱟᱲᱦᱟᱣ ᱨᱮᱦᱚᱸ, ᱢᱮᱱᱠᱷᱟᱱ ᱟᱢᱟᱜ ᱵᱚᱦᱚᱜ ᱨᱮ ᱪᱮᱫ ᱡᱮ ᱵᱚᱞᱚ ᱟᱠᱟᱱᱟ, ᱴᱷᱤᱠᱟᱹ ᱟᱹᱰᱤ ᱢᱩᱥᱠᱤᱞ᱾ ᱟᱨᱮ, ᱵᱚᱞᱚ ᱟᱠᱟᱱ ᱫᱚ ᱤᱝᱞᱤᱥ ᱛᱮ ᱵᱚᱞᱚ ᱟᱠᱟᱱᱟ, ᱪᱮᱫ BAG, bag, ᱦᱮᱸ? ᱟᱠ ᱫᱚ ᱚᱠᱟ ᱞᱮᱠᱟ ᱠᱚ ᱩᱪᱪᱟᱨᱚᱱᱮᱜᱼᱟ, ᱚᱠ, ᱚᱠᱚ? ᱚᱱᱟ ᱵᱟᱭ ᱴᱷᱤᱠᱟᱹᱭᱮᱫᱼᱟ, ᱛᱚᱞ ᱩᱪᱪᱟᱨᱚᱱ ᱡᱚᱦᱚᱜ ᱚᱠᱟ ᱞᱮᱠᱟᱧ ᱩᱪᱪᱟᱨᱚᱱᱮᱫ᱾ ᱚ ᱨᱟᱦᱟ ᱛᱮᱫᱚ ᱚ ᱜᱮᱠᱚ ᱨᱟᱠᱟᱵᱚᱜᱼᱟ, ᱟ ᱨᱟᱦᱟ ᱛᱮ ᱟ ᱜᱮᱠᱚ ᱨᱟᱠᱟᱵᱚᱜᱼᱟ᱾ ᱤᱧ ᱚᱱᱟᱜᱤᱧ ᱢᱮᱛᱟ ᱠᱚ ᱠᱟᱱᱟ ᱡᱮ ᱚ ᱨᱟᱦᱟ ᱛᱤᱥ ᱨᱮ ᱟ ᱟᱭ, ᱡᱮ ᱟ ᱨᱟᱦᱟ ᱛᱤᱥ ᱨᱮ ᱤ ᱟᱭ? ᱤ ᱟᱭ, ᱵᱟᱝᱟ, ᱵᱟᱝᱟ᱾ ᱱᱚᱣᱟ ᱫᱟᱲᱮ ᱢᱮᱱᱟᱜ ᱟᱠᱚᱣᱟᱜ? ᱵᱟᱝᱟ᱾ ᱮᱠᱫᱚᱢ᱾ ᱢᱮᱛᱟᱣ ᱠᱟᱱᱟ, ᱚᱱᱟ ᱠᱷᱟᱹᱛᱤᱨ ᱵᱷᱟᱣᱮᱞ ᱠᱚᱣᱟᱜ ᱫᱟᱲᱮ ᱨᱤᱠᱟᱹᱭ ᱯᱮ᱾ ᱩᱱᱠᱩᱣᱟᱜ ᱢᱟ ᱟᱹᱭᱠᱟᱹᱣ ᱦᱩᱭᱩᱜᱼᱟ, ᱩᱱᱠᱩᱣᱟᱜ ᱫᱟᱲᱮ, ᱩᱱᱠᱩᱣᱟᱜ ᱫᱟᱲᱮ ᱛᱮᱜᱮ ᱡᱚᱛᱚ ᱠᱤᱪᱷᱩ ᱪᱤᱠᱟᱹᱜ ᱠᱟᱱᱟ, ᱚᱞ ᱯᱟᱲᱦᱟᱣ᱾ ᱦᱮᱸ, ᱢᱮᱛᱟ ᱠᱚ ᱠᱟᱹᱱᱟᱹᱧ᱾ ᱟᱹᱞᱤᱧ ᱴᱷᱮᱱ ᱢᱟ ᱡᱚᱛᱚ ᱠᱟᱞᱮᱠᱥᱚᱱ ᱢᱮᱱᱟᱜ ᱛᱚ, ᱩᱱᱟᱹᱜ ᱫᱤᱱ ᱪᱟᱨᱪᱟ ᱟᱠᱟᱱᱟ, ᱩᱱᱟᱹᱜ ᱵᱮᱥ ᱞᱤᱧ ᱧᱮᱞ ᱟᱠᱟᱫ᱾ ᱡᱟᱦᱟᱸ ᱜᱮ ᱠᱩᱞᱤᱧ ᱢᱮ, ᱚᱠᱟ ᱪᱟᱯᱴᱟᱨ ᱠᱩᱞᱤ ᱥᱟᱱᱟᱭᱮᱫ ᱢᱮᱭᱟ? ᱦᱳᱭ᱾ ᱦᱮᱸ?